ᱡᱚᱛᱚ ᱠᱚᱜᱮ ᱡᱚᱦᱟᱨ᱾ ᱛᱮᱦᱮᱧᱟᱜ ᱱᱚᱣᱟ ᱢᱤᱱᱤ ᱵᱞᱚᱜ ᱨᱮ ᱱᱚᱜᱼᱚᱭ ᱟᱨ ᱱᱤᱛᱚᱜ ᱫᱚ ᱠᱤᱪᱨᱤᱡ ᱛᱟᱥᱮ ᱵᱟᱲᱟ ᱦᱩᱭᱩᱜ ᱠᱟᱱᱟ᱾ ᱟᱨ ᱛᱮᱦᱮᱧ ᱫᱚ ᱵᱤᱡᱽᱞᱤ ᱵᱟᱝ ᱛᱟᱦᱮᱸ ᱠᱟᱱ ᱛᱮ ᱟᱹᱰᱤ ᱞᱮᱴ ᱛᱮ ᱥᱟᱯᱷᱟ ᱦᱩᱭᱱᱟ ᱠᱤᱪᱨᱤᱡ ᱦᱚᱸ᱾ ᱟᱨ ᱱᱚᱜᱼᱚ ᱱᱚᱛᱮ ᱨᱮᱫᱚᱧ ᱦᱟᱥᱟᱧ ᱛᱟᱥᱮ ᱠᱟᱫᱟ᱾ ᱛᱮᱦᱮᱧ ᱫᱚ ᱟᱭᱢᱟ ᱰᱷᱮᱨ ᱜᱟᱢᱞᱟ ᱠᱚ ᱥᱟᱯᱷᱟ ᱵᱟᱲᱟ ᱦᱩᱭᱱᱟ, ᱠᱤᱭᱩᱸᱠᱤ ᱯᱩᱨᱟᱹ ᱚᱱᱟ ᱦᱮᱝᱜᱤᱝ ᱯᱞᱟᱱᱴ ᱨᱮ ᱛᱤᱡᱩ ᱠᱚ ᱞᱟᱜᱟᱣ ᱟᱠᱟᱱ ᱛᱟᱦᱮᱱᱟ, ᱛᱚ ᱚᱱᱟ ᱠᱚᱜᱮ ᱥᱟᱯᱷᱟ ᱵᱟᱲᱟ ᱦᱩᱭᱱᱟ᱾ ᱟᱨ ᱱᱚᱣᱟ ᱨᱮ ᱵᱷᱚᱨᱟᱣ ᱞᱟᱹᱜᱤᱫ ᱱᱚᱣᱟ ᱦᱟᱥᱟ ᱫᱚ ᱟᱹᱰᱤ ᱞᱚᱦᱚᱫ ᱛᱟᱦᱮᱸ ᱠᱟᱱᱟ ᱥᱮ, ᱛᱚ ᱚᱱᱟ ᱠᱷᱟᱹᱛᱤᱨ ᱱᱚᱣᱟ ᱫᱚ ᱛᱷᱚᱲᱟᱧ ᱨᱚᱦᱚᱲ ᱦᱚᱪᱚᱭᱮᱫ ᱠᱟᱱᱟ᱾ ᱵᱞᱚᱜ ᱠᱚ ᱪᱮᱫ ᱞᱮᱠᱟ ᱯᱮ ᱟᱹᱭᱠᱟᱹᱣᱮᱫ ᱠᱟᱱ ᱛᱟᱵᱚᱱᱟ, ᱠᱚᱢᱮᱱᱴᱥ ᱨᱮ ᱞᱟᱹᱭ ᱛᱟᱵᱚᱱ ᱯᱮ᱾ ᱟᱹᱰᱤ ᱠᱚᱢ ᱠᱚᱢᱮᱱᱴᱥ ᱠᱚ ᱦᱤᱡᱩᱜ ᱠᱟᱱᱟ, ᱛᱚ ᱪᱮᱫ ᱞᱮᱠᱟᱱᱟᱜ ᱵᱞᱚᱜ ᱧᱮᱞ ᱥᱟᱱᱟᱭᱮᱫ ᱯᱮ ᱛᱟᱵᱚᱱᱟ, ᱠᱚᱢᱮᱱᱴᱥ ᱨᱮᱯᱮ ᱞᱟᱹᱭ ᱫᱟᱲᱮᱭᱟᱜᱼᱟ᱾ ᱟᱨ ᱵᱞᱚᱜ ᱨᱮ ᱪᱮᱫ ᱤᱢᱯᱨᱩᱵᱷᱢᱮᱱᱴ ᱦᱩᱭᱩᱜ ᱡᱟᱹᱨᱩᱲ, ᱚᱱᱟ ᱦᱚᱸ ᱠᱚᱢᱮᱱᱴᱥ ᱨᱮ ᱞᱟᱹᱭ ᱛᱟᱵᱚᱱ ᱯᱮ᱾ ᱛᱚ ᱱᱚᱜᱼᱚᱭ ᱱᱚᱣᱟ ᱜᱮ ᱱᱤᱛᱚᱜ ᱫᱚ ᱛᱟᱥᱮ ᱢᱟᱧ ᱛᱟᱥᱮ ᱠᱮᱫ, ᱛᱚ ᱚᱱᱟ ᱥᱟᱢᱴᱟᱣ ᱞᱟᱹᱜᱤᱫ ᱦᱚᱸ ᱪᱮᱫ ᱦᱚᱸ ᱵᱟᱝ ᱛᱟᱦᱮᱸ ᱠᱟᱱ ᱛᱤᱧᱟᱹ, ᱛᱚ ᱚᱱᱟ ᱠᱷᱟᱯᱨᱟᱜ ᱛᱮ ᱥᱟᱢᱴᱟᱣ ᱵᱟᱲᱟ ᱦᱩᱭᱱᱟ᱾ ᱟᱨ ᱛᱮᱦᱮᱧ ᱫᱚ ᱤᱧ ᱮᱥᱠᱟᱨ ᱛᱮᱜᱮ ᱱᱚᱣᱟ ᱡᱚᱛᱚᱧ ᱠᱟᱹᱢᱤᱭᱮᱫ ᱠᱟᱱᱟ᱾ ᱢᱚᱦᱮᱥᱣᱚᱨᱤ ᱵᱤᱴᱤ ᱛᱟᱹᱠᱤᱱ ᱫᱚ ᱱᱮᱥ ᱫᱚ ᱵᱤᱰᱟᱹᱣ ᱠᱤᱱ ᱚᱞ ᱞᱟᱹᱜᱤᱫ ᱢᱮᱴᱨᱤᱠ ᱨᱮᱭᱟᱜ, ᱛᱚ ᱩᱱᱠᱤᱱ ᱫᱚ ᱯᱟᱲᱦᱟᱜ ᱤᱧ ᱠᱩᱞ ᱠᱟᱜ ᱠᱤᱱ ᱛᱟᱦᱮᱱᱟ᱾ ᱟᱨ ᱤᱧ ᱥᱮᱸᱫᱽᱨᱟ ᱥᱮᱸᱫᱽᱨᱟ ᱛᱮ ᱱᱚᱜᱼᱚᱭ ᱱᱚᱛᱮ ᱨᱮ ᱵᱟᱹᱵᱩ ᱟᱡ ᱯᱟᱯᱟ ᱦᱚᱸᱭ ᱦᱮᱡ ᱮᱱᱟ, ᱛᱚ ᱩᱱᱤ ᱦᱚᱸᱧ ᱢᱮᱛᱟᱭ ᱠᱟᱱᱟ, "ᱪᱚᱞᱚ ᱜᱚᱲᱚ ᱟᱹᱧ ᱢᱮ᱾" ᱛᱚ ᱚᱱᱮ ᱵᱟᱱᱟ ᱦᱚᱲ ᱛᱮᱞᱤᱧ ᱵᱷᱚᱨᱟᱣ ᱜᱚᱫ ᱠᱮᱫᱟ ᱚᱱᱟ ᱠᱟᱹᱴᱤᱡ ᱠᱟᱹᱴᱤᱡ ᱜᱟᱢᱞᱟ ᱨᱮ᱾ ᱟᱨ ᱯᱷᱤᱨ ᱱᱚᱣᱟ ᱠᱚ ᱡᱚᱛᱚ ᱫᱚ ᱟᱨᱦᱚᱸ ᱞᱟᱛᱟᱨ ᱛᱮ ᱤᱫᱤ ᱦᱩᱭᱱᱟ, ᱠᱤᱭᱩᱸᱠᱤ ᱞᱟᱛᱟᱨ ᱨᱮᱜᱮ ᱦᱟᱸᱜ ᱫᱟᱨᱮ ᱠᱚᱫᱚ ᱨᱚᱦᱚᱭ ᱦᱩᱭᱩᱜᱼᱟ, ᱵᱟᱦᱟ ᱠᱚᱫᱚ᱾ ᱦᱳᱭ, ᱟᱨ ᱢᱚᱦᱮᱥᱣᱚᱨᱤ ᱵᱤᱴᱤ ᱦᱚᱸ ᱥᱮᱥ ᱨᱮᱫᱚᱧ ᱦᱚᱦᱚ ᱟᱫᱮᱭᱟ ᱱᱚᱣᱟ ᱤᱫᱤ ᱜᱚᱲᱚᱭ ᱞᱟᱹᱜᱤᱫ᱾ ᱛᱚ ᱩᱱᱤ ᱦᱚᱸ ᱤᱫᱤ ᱜᱚᱲᱚᱣᱟᱹᱧ ᱠᱟᱱᱟ᱾ ᱟᱨ ᱱᱚᱜᱼᱚᱭ ᱱᱚᱝᱠᱟ ᱞᱮ ᱫᱚᱦᱚ ᱠᱮᱫᱟ ᱱᱚᱣᱟ ᱫᱚ ᱞᱟᱭᱤᱱ ᱞᱟᱭᱤᱱ᱾ ᱟᱨ ᱛᱤᱦᱤᱧ ᱫᱚ ᱵᱟᱝ ᱨᱚᱦᱚᱭ ᱦᱩᱭᱩᱜᱼᱟ ᱱᱚᱣᱟ ᱫᱚ, ᱜᱟᱯᱟ ᱦᱟᱸᱜ ᱨᱚᱦᱚᱭ ᱦᱩᱭᱩᱜᱼᱟ᱾ ᱟᱨ ᱢᱩᱪᱟᱹᱫ ᱨᱮ ᱠᱟᱹᱢᱤ ᱛᱟᱦᱮᱸ ᱠᱟᱱᱟ ᱚᱱᱟ ᱦᱮᱝᱜᱤᱝ ᱯᱞᱟᱱᱴ, ᱚᱱᱟ ᱴᱩᱸᱜᱟᱹᱡ ᱨᱮᱭᱟᱜ, ᱛᱚ ᱚᱱᱟᱜᱮ ᱴᱩᱸᱜᱟᱹᱡ ᱠᱟᱛᱮ ᱦᱚᱸ ᱚᱸᱰᱮ ᱞᱮ ᱫᱚᱦᱚ ᱠᱟᱫᱟ᱾ ᱟᱨ ᱜᱟᱯᱟ ᱥᱮᱫ ᱦᱟᱸᱜ ᱞᱮ ᱨᱚᱦᱚᱭᱟ᱾ ᱱᱚᱰᱮ ᱚᱱᱟ ᱤᱭᱟᱹ ᱵᱟᱦᱟ ᱤᱧ ᱫᱚᱦᱚᱭᱟ᱾ ᱪᱮᱫ ᱵᱟᱦᱟ? ᱜᱮᱸᱫᱟ ᱯᱷᱩᱞ? ᱦᱮᱸ᱾